ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ 11 ᱪᱟᱱᱟᱪ ᱨᱮᱱᱟᱜ ᱡᱟᱦᱟᱸ ᱫᱚ ᱯᱷᱤᱞᱳᱡᱚᱯᱷᱤ ᱢᱮᱱᱫᱚ ᱥᱟᱹᱲᱭᱟᱹᱨ ᱤᱫᱤ ᱠᱟᱛᱮᱫ, ᱟᱨ ᱠᱞᱟᱥ 11 11 ᱪᱟᱱᱟᱪ ᱡᱟᱦᱟᱸ ᱫᱚ ᱢᱚᱰᱮᱞ ᱠᱚᱥᱪᱮᱱ ᱥᱮᱢᱤᱥᱴᱟᱨ 2᱾ ᱛᱚ ᱥᱮᱢᱤᱥᱴᱟᱨ 2 ᱨᱮᱫᱚ ᱠᱤᱱᱛᱩ ᱟᱞᱟᱫᱟ ᱠᱚᱥᱪᱮᱱ ᱯᱮᱴᱟᱨᱱ ᱛᱟᱦᱮᱱᱟ᱾ ᱦᱮᱸ, ᱯᱷᱟᱥᱴ ᱥᱮᱢᱤᱥᱴᱟᱨ ᱡᱮᱢᱚᱱ MCQ, total ᱡᱚᱛᱚ ᱜᱮ MCQ ᱛᱟᱦᱮᱸ ᱠᱟᱱᱟ, ᱠᱤᱱᱛᱩ ᱱᱚᱰᱮ ᱫᱚ ᱰᱤᱥᱠᱨᱤᱯᱴᱤᱵᱷ ᱟᱨ SAQ ᱠᱩᱠᱞᱤ ᱨᱮᱱᱟᱜ ᱛᱮᱞᱟ ᱚᱞ ᱦᱩᱭᱩᱜ ᱠᱟᱫᱟ᱾ ᱛᱚ ᱱᱚᱰᱮ ᱯᱷᱤᱞᱳᱡᱚᱯᱷᱤ ᱨᱮᱱᱟᱜ ᱵᱚᱱ ᱱᱤᱛᱚᱜ ᱫᱚᱵᱚᱱ ᱜᱟᱞᱢᱟᱨᱟᱣᱟ᱾ ᱱᱤᱭᱟᱹ ᱞᱟᱦᱟ ᱵᱚᱱ ᱜᱟᱞᱢᱟᱨᱟᱣ ᱠᱟᱫᱟ ᱮᱴᱟᱜ ᱥᱟᱛᱟᱢ ᱤᱫᱤ ᱠᱟᱛᱮᱫ᱾ ᱛᱚ ᱱᱚᱰᱮ ᱢᱮᱱᱟᱜ ᱠᱟᱫᱟ ᱤᱭᱩᱱᱤᱴ 1, ᱦᱮᱸ, ᱤᱱᱴᱨᱳᱰᱟᱠᱥᱮᱱ ᱴᱩ ᱞᱚᱡᱤᱠ 24 ᱢᱮᱱᱟᱜ ᱟᱠᱟᱫᱟ᱾ ᱛᱚ ᱱᱚᱰᱮ ᱵᱚᱱ ᱧᱮᱞᱟ ᱡᱮ ᱱᱤᱪᱮᱨ ᱯᱨᱚᱥᱱᱚᱜᱩᱞᱳᱨ ᱩᱛᱛᱚᱨ ᱫᱟᱣ, 3 ᱤᱱᱴᱩ 2 ᱥᱚᱢᱟᱱ 6᱾ ᱛᱟᱨ ᱢᱟᱱᱮ ᱱᱚᱰᱮ ᱵᱚᱱ ᱧᱮᱞ ᱮᱫᱟ ᱢᱤᱫᱴᱟᱝ, ᱵᱟᱨᱭᱟ, ᱯᱮᱭᱟ᱾ ᱯᱮᱭᱟ ᱩᱛᱛᱚᱨ ᱨᱮᱱᱟᱜ, ᱯᱮᱭᱟ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱯᱨᱚᱛᱤᱴᱤ ᱠᱩᱠᱞᱤ ᱨᱮᱱᱟᱜ ᱠᱩᱠᱞᱤ ᱢᱟᱱ ᱫᱚ ᱛᱟᱦᱮᱱ ᱠᱟᱱᱟ 3 ᱠᱟᱛᱮᱫ, ᱵᱟ 3 ᱠᱟᱛᱮᱫ, 2 ᱠᱟᱛᱮᱫ᱾ ᱛᱚ ᱯᱮᱭᱟ ᱠᱩᱠᱞᱤ ᱨᱮᱱᱟᱜ ᱢᱟᱱ, ᱯᱮᱭᱟ ᱠᱩᱠᱞᱤ ᱡᱮᱦᱮᱛᱩ ᱠᱚᱨᱟᱣ ᱦᱩᱭᱩᱜ ᱠᱟᱱᱟ, ᱛᱟᱦᱚᱞᱮ ᱠᱩᱠᱞᱤ ᱨᱮᱱᱟᱜ ᱢᱟᱱ ᱫᱚ ᱦᱩᱭᱩᱜ ᱠᱟᱱᱟ 2 ᱠᱟᱛᱮᱫ᱾ ᱚᱱᱟ ᱞᱮᱠᱟᱛᱮ 6 ᱢᱟᱱᱮ 6 ᱱᱟᱢᱵᱟᱨ᱾ ᱛᱚ ᱛᱟᱨᱯᱚᱨᱮ ᱵᱚᱱ ᱧᱮᱞᱟ ᱱᱤᱪᱮᱨ ᱯᱨᱚᱥᱱᱚᱜᱩᱞᱳᱨ ᱩᱛᱛᱚᱨ ᱫᱟᱣ᱾ ᱱᱚᱰᱮ ᱦᱚᱸ ᱠᱤᱱᱛᱩ ᱪᱮᱫ ᱞᱟᱹᱭ ᱫᱟᱭ, ᱢᱤᱫᱴᱟᱝ, ᱵᱟᱨᱭᱟ, ᱯᱮᱭᱟ, ᱯᱩᱱᱭᱟ ᱢᱮᱱᱟᱜ ᱟᱠᱟᱫᱟ᱾ ᱯᱩᱱᱭᱟ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱠᱩᱠᱞᱤ ᱨᱮᱱᱟᱜ ᱢᱟᱱ ᱫᱚ ᱦᱩᱭᱩᱜ ᱠᱟᱱᱟ 3 ᱠᱟᱛᱮᱫ᱾ ᱛᱟᱨ ᱢᱟᱱᱮ 4 ᱜᱩণᱤᱛᱚ 3 ᱥᱚᱢᱟᱱ 12᱾ ᱤᱱᱟᱹ ᱯᱚᱨᱮ ᱛᱟᱦᱮᱱ ᱞᱟᱛᱟᱨ ᱨᱮ ᱟᱨᱦᱚᱸ ᱵᱚᱱ ᱧᱮᱞ ᱫᱟᱲᱮᱭᱟᱜ ᱠᱟᱱᱟ ᱡᱮ ᱱᱤᱪᱮᱨ ᱯᱨᱚᱥᱱᱚᱜᱩᱞᱳᱨ ᱩᱛᱛᱚᱨ ᱫᱟᱣ᱾ ᱱᱚᱰᱮ ᱦᱩᱭᱩᱜ ᱠᱟᱱᱟ ᱢᱤᱫᱴᱟᱝ ᱜᱮ ᱢᱮᱱᱟᱜ ᱟᱠᱟᱫᱟ᱾ ᱛᱟᱨ ᱢᱟᱱᱮ ᱱᱚᱰᱮ ᱫᱚ ᱢᱤᱫᱴᱟᱝ ᱜᱮ ᱛᱟᱦᱮᱱᱟ ᱟᱨ ᱚᱱᱟ ᱠᱩᱠᱞᱤ ᱨᱮᱱᱟᱜ ᱢᱟᱱ ᱫᱚ ᱦᱩᱭᱩᱜ ᱠᱟᱱᱟ 6, ᱢᱮᱱᱫᱚ 6᱾ ᱛᱚ ᱚᱱᱟ ᱞᱮᱠᱟᱛᱮ ᱵᱚᱱ ᱧᱮᱞ ᱮᱫᱟ ᱤᱭᱩᱱᱤᱴ 1 ᱨᱮ 12 ᱟᱨ 6 18, 18 ᱟᱨ 6 24᱾ ᱛᱟᱦᱚᱞᱮ ᱱᱚᱜᱼᱚ ᱱᱟ ᱦᱤᱥᱟᱹᱵ ᱜᱮ ᱠᱤᱱᱛᱩ ᱢᱤᱞᱟᱹᱣ ᱮᱱᱟ᱾ ᱤᱭᱩᱱᱤᱴ 1 ᱨᱮᱫᱚ ᱛᱟᱦᱮᱱ ᱠᱟᱱᱟ ᱞᱚᱡᱤᱠ, ᱤᱱᱴᱨᱳᱰᱟᱠᱥᱮᱱ ᱴᱩ ᱞᱚᱡᱤᱠ ᱨᱮ 24 ᱱᱟᱢᱵᱟᱨ, ᱚᱸᱰᱮ ᱠᱷᱚᱱᱟᱜ ᱠᱩᱠᱞᱤ ᱛᱟᱦᱮᱱᱟ᱾ ᱤᱱᱟᱹ ᱯᱚᱨᱮ ᱵᱚᱱ ᱧᱮᱞ ᱮᱫᱟ ᱡᱮ ᱤᱭᱩᱱᱤᱴ 2 ᱢᱮᱱᱟᱜ ᱠᱟᱫᱟ ᱤᱱᱴᱨᱳᱰᱟᱠᱥᱮᱱ ᱴᱩ ᱮᱛᱷᱤᱠᱥ, ᱢᱮᱱᱫᱚ 16 ᱱᱟᱢᱵᱟᱨ᱾ ᱛᱚ 16 ᱱᱟᱢᱵᱟᱨ ᱛᱟᱦᱮᱱ ᱠᱟᱱᱟ᱾ ᱟᱫᱚ ᱚᱱᱠᱟ ᱪᱮᱫ ᱞᱮᱠᱟᱱᱟᱜ ᱠᱩᱠᱞᱤ ᱦᱤᱡᱩᱜ ᱠᱟᱫᱟ, ᱱᱚᱰᱮ ᱢᱤᱫ ᱨᱮ ᱢᱮᱱᱟᱜ ᱠᱟᱫᱟ ᱢᱤᱫᱴᱟᱝ, ᱵᱟᱨᱭᱟ, ᱛᱚ ᱵᱟᱨᱭᱟ ᱠᱩᱠᱞᱤ ᱨᱮᱱᱟᱜ ᱛᱮᱞᱟ ᱮᱢ ᱦᱩᱭᱩᱜᱼᱟ, 2 ᱠᱟᱛᱮ ᱱᱚᱰᱮ ᱦᱚᱸ 4 ᱛᱟᱦᱮᱱ ᱠᱟᱱᱟ᱾ ᱤᱱᱟᱹ ᱯᱚᱨᱮ 2 ᱨᱮᱵᱚᱱ ᱧᱮᱞᱟ, ᱱᱤᱪᱮᱨ ᱯᱨᱚᱥᱱᱚᱜᱩᱞᱤᱨ ᱩᱛᱛᱚᱨ ᱫᱟᱣ, ᱢᱤᱫᱴᱟᱝ ᱦᱮᱱᱟᱜᱼᱟ, ᱵᱟᱨᱭᱟ, ᱚᱛᱷᱚᱵᱟ ᱱᱚᱰᱮ ᱠᱟᱛᱮ ᱦᱚᱸ ᱛᱟᱦᱮᱱ ᱠᱟᱱᱟ, ᱟᱫᱚ ᱚᱛᱷᱚᱵᱟ ᱠᱟᱛᱮ ᱛᱟᱦᱮᱱ ᱠᱟᱱᱟ, ᱱᱚᱰᱮ ᱦᱚᱸ ᱠᱤᱱᱛᱩ ᱚᱛᱷᱚᱵᱟ ᱠᱟᱛᱮ ᱛᱟᱦᱮᱱ ᱠᱟᱱᱟ᱾ ᱦᱮᱸ, ᱱᱚᱰᱮ ᱦᱚᱸ ᱠᱤᱱᱛᱩ ᱚᱛᱷᱚᱵᱟ ᱢᱮᱱᱟᱜ ᱠᱟᱫᱟ, ᱱᱚᱰᱮ ᱦᱚᱸ ᱠᱤᱱᱛᱩ ᱚᱛᱷᱚᱵᱟ ᱢᱮᱱᱟᱜ ᱠᱟᱫᱟ, ᱵᱟᱨᱭᱟ ᱛᱟᱦᱮᱱ ᱠᱟᱱᱟ, ᱵᱟᱨᱭᱟ ᱠᱩᱠᱞᱤ ᱨᱮᱱᱟᱜ ᱛᱮᱞᱟ ᱩᱛᱛᱚᱨ ᱠᱚ ᱞᱟᱹᱭ ᱮᱫᱟ᱾ ᱛᱚ ᱯᱨᱚᱛᱮᱠ ᱵᱟᱱᱟᱨ ᱨᱮᱜᱮ ᱚᱛᱷᱚᱵᱟ ᱠᱟᱛᱮ ᱢᱮᱱᱟᱜ ᱟᱠᱟᱫᱟ᱾ ᱦᱮᱸ, ᱚᱯᱥᱚᱱᱟᱞ ᱛᱟᱦᱮᱱ ᱠᱟᱱᱟ ᱚᱱᱟ ᱫᱚ᱾ ᱛᱚ ᱱᱚᱰᱮ ᱵᱟᱨᱭᱟ ᱠᱩᱠᱞᱤ ᱨᱮᱱᱟᱜ ᱛᱮᱞᱟ ᱮᱢ ᱦᱩᱭᱩᱜ ᱟᱠᱟᱫᱟ᱾ ᱛᱚ ᱠᱩᱠᱞᱤ ᱨᱮᱱᱟᱜ ᱢᱟᱱ ᱛᱟᱦᱮᱱ ᱠᱟᱱᱟ 3 ᱤᱱᱴᱩ 6, 2 ᱤᱱᱴᱩ 3 ᱥᱚᱢᱟᱱ 6᱾ ᱦᱮᱸ, ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱪᱮᱨ ᱫᱩᱴᱤ ᱯᱨᱚᱥᱱᱮᱨ ᱢᱚᱫᱽᱫᱷᱮ ᱡᱮ ᱠᱳᱱᱳ ᱮᱠᱴᱤ ᱯᱨᱚᱥᱱᱮᱨ ᱩᱛᱛᱚᱨ ᱫᱟᱣ᱾ ᱱᱚᱰᱮ ᱦᱚᱸ ᱠᱤᱱᱛᱩ 6 ᱱᱟᱢᱵᱟᱨ ᱨᱮᱱᱟᱜ ᱢᱤᱫᱴᱟᱝ ᱠᱚᱨᱟᱣ ᱦᱩᱭᱩᱜ ᱠᱟᱫᱟ᱾ ᱱᱚᱰᱮ ᱦᱚᱸ ᱠᱤᱱᱛᱩ ᱚᱛᱷᱚᱵᱟ ᱢᱮᱱᱟᱜ ᱟᱠᱟᱫᱟ᱾ ᱦᱮᱸ, ᱛᱚ ᱱᱚᱣᱟ ᱞᱮᱠᱟᱛᱮ ᱯᱷᱤᱞᱳᱡᱚᱯᱷᱤ ᱨᱮᱱᱟᱜ ᱡᱟᱦᱟᱸ ᱦᱟᱹᱴᱤᱧ ᱱᱚᱰᱮ ᱵᱚᱱ 6, 6 12, ᱟᱨ 12 ᱟᱨ 4 ᱨᱮ 16᱾ ᱛᱟ ᱤᱭᱩᱱᱤᱴ 2 ᱨᱮᱫᱚ ᱠᱤᱱᱛᱩ ᱡᱟᱦᱟᱸ 16 ᱱᱟᱢᱵᱟᱨ ᱱᱚᱰᱮ ᱠᱤᱱᱛᱩ ᱦᱤᱥᱟᱹᱵ ᱨᱮ ᱢᱤᱞᱟᱹᱜ ᱠᱟᱱᱟ᱾ ᱛᱚ ᱱᱚᱣᱟ ᱦᱩᱭᱩᱜ ᱠᱟᱱᱟ ᱯᱷᱤᱞᱳᱡᱚᱯᱷᱤ ᱨᱮᱱᱟᱜ ᱡᱟᱦᱟᱸ ᱫᱚ ᱫᱚᱥᱟᱨ ᱥᱮᱢᱤᱥᱴᱟᱨ ᱵᱤᱱᱤᱰ ᱦᱩᱭᱩᱜ ᱟᱠᱟᱫᱟ᱾ ᱡᱟᱦᱟᱸᱭ ᱯᱟᱹᱴᱷᱩᱣᱟᱹ ᱠᱚ ᱥᱟᱹᱲᱭᱟᱹᱨ ᱯᱮ ᱫᱚᱦᱚ ᱟᱠᱟᱫᱟ ᱥᱟᱛᱟᱢ, ᱦᱮᱸ, ᱛᱚ ᱩᱱᱠᱩ ᱯᱟᱹᱴᱷᱩᱣᱟᱹ ᱠᱚ ᱱᱚᱣᱟ ᱠᱚ ᱯᱮᱴᱟᱨᱱ ᱠᱟᱹᱴᱤᱡ ᱵᱷᱟᱞᱮ ᱴᱷᱤᱠ ᱧᱮᱞ ᱛᱟᱵᱚᱱ ᱯᱮ, ᱟᱨ ᱠᱩᱠᱞᱤ ᱨᱮᱱᱟᱜ ᱯᱮᱴᱟᱨᱱ ᱟᱨ ᱚᱠᱟ ᱴᱷᱮᱱ ᱛᱤᱱᱟᱹᱜ ᱱᱟᱢᱵᱟᱨ ᱨᱮᱱᱟᱜ ᱚᱞ ᱦᱩᱭᱩᱜ ᱟᱠᱟᱫᱟ᱾ ᱦᱮᱸ, ᱱᱚᱜᱼᱚᱭ ᱱᱚᱰᱮ ᱮᱢ ᱢᱮᱱᱟᱜ ᱟᱠᱟᱫᱟ ᱤᱱᱴᱨᱳᱰᱟᱠᱥᱚᱱ ᱴᱩ ᱮᱛᱷᱤᱠᱥ ᱟᱨ ᱢᱮᱱᱟᱜ ᱟᱠᱟᱫᱟ ᱡᱮ ᱞᱚᱡᱤᱠ᱾ ᱛᱚ ᱵᱟᱨᱭᱟ ᱯᱟᱨᱴ ᱨᱮ ᱦᱟᱹᱴᱤᱧ ᱠᱟᱛᱮ ᱱᱚᱰᱮ ᱤᱭᱩᱱᱤᱴ 1 ᱟᱨ ᱤᱭᱩᱱᱤᱴ 2, ᱢᱤᱫᱴᱟᱝ ᱠᱷᱚᱱ ᱫᱚ ᱦᱩᱭᱩᱜ ᱠᱟᱱᱟ 24 ᱟᱨ ᱢᱤᱫᱴᱟᱝ ᱠᱷᱚᱱ ᱫᱚ 16᱾ ᱛᱚ ᱱᱚᱣᱟ ᱞᱮᱠᱟᱛᱮ ᱦᱟᱹᱴᱤᱧ ᱢᱮᱱᱟᱜ ᱟᱠᱟᱫᱟ᱾ ᱢᱟ ᱮᱱᱠᱷᱟᱱ ᱱᱚᱣᱟ ᱫᱚ, ᱱᱚᱣᱟ ᱨᱮᱱᱟᱜ ᱡᱟᱦᱟᱸ ᱥᱟᱛᱟᱢ, ᱱᱚᱣᱟ ᱨᱮᱱᱟᱜ ᱜᱟᱞᱢᱟᱨᱟᱣ ᱱᱚᱰᱮ ᱜᱮᱧ ᱢᱩᱪᱟᱹᱫ ᱮᱫᱟ᱾ ᱤᱱᱟᱹ ᱯᱚᱨᱮ ᱡᱟᱦᱟᱸ ᱮᱴᱟᱜ ᱥᱟᱛᱟᱢ, ᱚᱱᱟ ᱥᱟᱛᱟᱢ ᱨᱮᱱᱟᱜ ᱵᱚᱱ ᱧᱮᱞᱟ ᱡᱮ ᱚᱱᱟ ᱥᱟᱛᱟᱢ ᱨᱮᱱᱟᱜ ᱪᱮᱫᱠᱟ ᱠᱚᱥᱪᱮᱱ ᱯᱮᱴᱟᱨᱱ, ᱦᱮᱸ, ᱪᱮᱫᱠᱟ ᱞᱮᱠᱟ ᱠᱚ ᱦᱟᱹᱴᱤᱧ ᱟᱠᱟᱫᱟ ᱟᱨ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱚᱱᱟ ᱠᱚ ᱤᱫᱤ ᱠᱟᱛᱮ ᱵᱚᱱ ᱜᱟᱞᱢᱟᱨᱟᱣᱟ᱾ ᱛᱟᱦᱚᱞᱮ ᱱᱤᱛᱚᱜ ᱵᱷᱤᱰᱤᱭᱳ ᱱᱚᱰᱮ ᱜᱮ ᱢᱩᱪᱟᱹᱫ ᱮᱫᱟ᱾